ᱛᱚᱵᱮ ᱠᱚᱲᱟ ᱠᱚ, ᱟᱯᱮ ᱱᱮᱛᱟᱨ ᱯᱮ ᱵᱟᱲᱟᱭᱟ ᱟᱹᱰᱤ ᱡᱟᱹᱥᱛᱤ ᱜᱮ ᱟᱵᱚ ᱵᱟᱯᱞᱟ ᱥᱤᱡᱤᱱ ᱠᱟᱱ ᱛᱟᱵᱚᱱᱟ᱾ ᱵᱟᱯᱞᱟ ᱥᱤᱡᱤᱱ ᱨᱮ ᱪᱮᱫ ᱞᱮᱠᱟᱱᱟᱜ ᱥᱮᱨᱮᱧ ᱯᱮ ᱠᱷᱚᱡᱚᱜᱼᱟ ᱯᱮ? ᱦᱟᱢᱮᱥᱟ ᱰᱟᱺᱜᱩᱣᱟᱹ ᱟᱨ ᱵᱷᱟᱺᱜᱩᱣᱟᱹ ᱠᱚᱲᱟ ᱠᱚ ᱭᱟ ᱯᱷᱤᱨ ᱪᱷᱟᱯᱨᱤ ᱰᱟᱱᱥ ᱠᱚᱲᱟ ᱠᱩᱲᱤ ᱠᱚ ᱥᱤᱨᱤᱯ ᱱᱤᱝᱠᱟᱹᱱᱟᱜ ᱮᱞᱵᱟᱢ ᱵᱷᱤᱰᱤᱭᱳ ᱯᱮ ᱠᱷᱚᱡᱚᱜᱼᱟ, ᱡᱟᱦᱟᱸ ᱫᱚ ᱯᱩᱨᱟᱹ ᱨᱳᱢᱟᱱᱴᱤᱠ ᱢᱟᱡᱟ ᱟᱹᱭᱠᱟᱹᱜ, ᱞᱟᱸᱫᱟ ᱞᱟᱸᱫᱟ ᱠᱚ ᱥᱮᱨᱮᱧ ᱟᱨ ᱯᱷᱟᱱᱤ ᱠᱚᱢᱮᱰᱤ ᱣᱟᱞᱟ ᱮᱞᱵᱟᱢ ᱵᱷᱤᱰᱤᱭᱳ ᱯᱮ ᱠᱷᱚᱡᱚᱜᱼᱟ, ᱡᱟᱦᱟᱸ ᱫᱚ ᱫᱤᱱᱮᱥᱯᱩᱨᱤ ᱧᱚᱜ ᱞᱮᱠᱟ ᱮᱞᱵᱟᱢ ᱵᱷᱤᱰᱤᱭᱳ ᱥᱮᱨᱮᱧ ᱛᱟᱦᱮᱱ ᱠᱟᱱᱟ ᱟᱨ ᱯᱩᱨᱟᱹ ᱦᱟᱦᱟᱲᱟ ᱟᱨ ᱯᱩᱨᱟᱹ ᱞᱟᱸᱫᱟ ᱠᱮ ᱥᱟᱛ ᱟᱨ ᱯᱩᱨᱟᱹ ᱠᱚᱢᱮᱰᱤ ᱠᱮ ᱥᱟᱛ᱾ ᱛᱚ ᱚᱱᱠᱟ ᱜᱮ ᱛᱮᱦᱮᱧ ᱤᱧ ᱟᱹᱜᱩ ᱟᱠᱟᱫ ᱛᱟᱵᱚᱱᱟ ᱡᱟᱦᱟᱸ ᱫᱚᱠᱚ ᱢᱮᱛᱟᱜᱼᱟ ᱢᱩᱰᱷᱮ ᱞᱮᱠᱟ ᱛᱟᱢ ᱛᱤ ᱟᱨ ᱥᱟᱛᱮ ᱞᱮᱠᱟ ᱛᱟᱢ ᱫᱷᱟᱲᱟ ᱟᱨ ᱛᱟᱲᱟᱢ ᱯᱤᱪᱷᱟᱹ ᱫᱷᱟᱲᱟᱭ ᱜᱟᱹᱫᱩᱡᱟ ᱦᱟᱢᱮᱥᱟ᱾ ᱚᱸᱰᱮ ᱠᱚ ᱢᱮᱱ ᱞᱮᱠᱟ ᱫᱷᱟᱲᱟᱭ ᱜᱟᱹᱫᱩᱡ ᱠᱷᱟᱡ ᱛᱤᱱᱟᱹᱜ ᱢᱟᱡᱟ ᱭᱟᱨ, ᱛᱟᱭᱚᱢ ᱥᱮᱫ ᱠᱷᱚᱡ ᱵᱟᱭ ᱜᱟᱹᱫᱩᱡ ᱟᱢ, ᱛᱤ ᱫᱚ ᱪᱤᱠᱟᱹᱭ ᱞᱟᱹᱜᱤᱫ ᱥᱮ ᱵᱟᱝ? ᱛᱚ ᱟᱹᱰᱤ ᱯᱷᱟᱱᱤ ᱟᱹᱰᱤ ᱠᱚᱢᱮᱰᱤ ᱢᱮᱱᱟᱜᱼᱟ, ᱡᱟᱦᱟᱸ ᱫᱚ ᱟᱵᱚᱱ ᱥᱚᱵᱥᱮ ᱥᱩᱯᱟᱨ ᱥᱤᱝᱜᱟᱨ ᱠᱤᱱ ᱥᱮᱨᱮᱧ ᱠᱟᱜ ᱛᱟᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ, ᱥᱟᱶᱛᱮ ᱴᱩᱭᱞᱟᱹ ᱥᱟᱹᱫᱷᱩ ᱵᱟᱵᱟ ᱦᱤᱨᱳ ᱦᱤᱨᱳᱭᱤᱱ ᱦᱮᱱᱟᱜ ᱠᱤᱱᱟ ᱟᱨ ᱯᱟᱢᱯᱟ ᱢᱩᱨᱢᱩ ᱫᱤᱫᱤ ᱦᱤᱨᱳᱭᱤᱱ ᱨᱮ ᱢᱮᱱᱟᱭᱟ᱾ ᱛᱚ ᱵᱩᱡᱷᱟᱹᱣ ᱯᱮ ᱛᱤᱱᱟᱹᱜ ᱢᱚᱡᱽ ᱟᱨ ᱛᱤᱱᱟᱹᱜ ᱵᱟᱹᱲᱤᱡ ᱦᱩᱭᱩᱜ ᱵᱟᱞᱟ ᱦᱮᱱᱟᱜᱼᱟ᱾ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱠᱷᱟᱱ ᱱᱤᱭᱟᱹ ᱵᱷᱤᱰᱤᱭᱳ ᱠᱚ ᱟᱱᱫᱟᱨ ᱥᱟᱹᱨᱤ ᱥᱟᱹᱨᱤ ᱛᱤᱱᱟᱹᱜ ᱠᱚᱢᱮᱰᱤ ᱟᱨ ᱛᱤᱱᱟᱹᱜ ᱯᱷᱟᱱᱤ ᱮᱞᱵᱟᱢ ᱵᱷᱤᱰᱤᱭᱳ ᱥᱮᱨᱮᱧ ᱠᱟᱱᱟ ᱟᱨ ᱢᱟᱡᱟᱣᱟ ᱥᱮ ᱵᱟᱝ ᱢᱟᱡᱟᱣᱟ᱾ ᱳᱠᱮ᱾ ᱮ ᱦᱤᱞᱤ ᱢᱩᱴᱠᱤ, ᱡᱟᱸᱜᱟ ᱨᱮ ᱛᱟᱢ ᱪᱩᱴᱠᱤ, ᱵᱟᱹᱱᱩᱜ ᱠᱚᱛᱟᱢ ᱪᱷᱩᱴᱠᱤ, ᱛᱷᱟᱹᱨᱤ ᱛᱷᱟᱹᱨᱤ ᱫᱟᱠᱟᱢ ᱡᱚᱢᱟ, ᱮ ᱯᱟᱡᱮᱲ ᱫᱟᱠᱟᱢ ᱡᱚᱢᱟ, ᱮ ᱯᱟᱡᱮᱲ ᱫᱟᱠᱟᱢ ᱡᱚᱢᱟ᱾